ᱦᱟᱭ ᱫᱳᱥᱛᱳ, ᱛᱮᱦᱮᱧ ᱵᱚᱱ ᱦᱮᱡ ᱪᱩᱠᱟᱹᱣ ᱠᱟᱱᱟ ᱱᱤᱭᱟᱹ ᱵᱷᱤᱰᱤᱭᱳ ᱥᱤᱨᱤᱡᱽ ᱨᱮᱱᱟᱜ ᱰᱮ 7 ᱨᱮ᱾ ᱟᱨ ᱱᱤᱭᱟᱹ ᱰᱮ 7 ᱨᱮᱵᱚᱱ ᱧᱮᱞᱟ ᱛᱮᱦᱮᱧᱟᱜ ᱡᱚᱵᱚᱨᱫᱚᱥᱛ ᱠᱚᱱᱴᱮᱱᱴ᱾ ᱯᱷᱨᱮᱱᱰ, ᱛᱮᱦᱮᱧᱟᱜ ᱡᱚᱵᱚᱨᱫᱚᱥᱛ ᱠᱚᱱᱴᱮᱱᱴ ᱡᱮ ᱟᱵᱚ ᱞᱟᱭᱤᱯᱷ ᱨᱮ ᱦᱟᱨ ᱛᱚᱨᱚᱯ ᱡᱮ ᱮᱴᱨᱟᱠᱥᱚᱱ ᱵᱚᱱ ᱧᱮᱞ ᱧᱟᱢ ᱮᱫᱟ, ᱚᱱᱟ ᱮᱴᱨᱟᱠᱥᱚᱱ ᱪᱤᱠᱟᱹᱛᱮ ᱟᱵᱚᱣᱟᱜ ᱞᱟᱭᱤᱯᱷ ᱨᱮ ᱢᱤᱫᱴᱮᱱ ᱦᱮᱵᱤᱴ ᱵᱚᱱ ᱯᱟᱞᱴᱟᱣ ᱟᱹᱜᱩᱭᱟ, ᱚᱨᱛᱷᱟᱛ ᱦᱮᱵᱤᱴ ᱵᱚᱱ ᱟᱹᱜᱩᱭᱟ᱾ ᱜᱩᱰ ᱢᱚᱨᱱᱤᱝ ᱫᱳᱥᱛᱳ, ᱤᱧ ᱥᱚᱯᱚᱱ ᱥᱚᱨᱮᱱ, ᱥᱟᱱᱛᱟᱞ ᱢᱳᱴᱤᱵᱷᱮᱥᱚᱱᱟᱞ ᱥᱯᱤᱠᱟᱨ ᱥᱟᱶᱛᱮ ᱚᱱᱞᱟᱭᱤᱱ ᱴᱨᱮᱱᱟᱨ᱾ ᱪᱚᱞᱚ, ᱛᱮᱦᱮᱧ ᱠᱤᱪᱷᱩ ᱵᱤᱥᱚᱭ ᱱᱤᱭᱮ ᱵᱚᱱ ᱰᱤᱥᱠᱟᱥ ᱠᱟᱜ ᱞᱮᱜᱮ᱾ ᱦᱮᱸ ᱫᱳᱥᱛᱳ, ᱱᱤᱭᱟᱹ ᱞᱟᱭᱤᱯᱷ ᱨᱮᱱᱟᱜ ᱡᱟᱨᱱᱤ ᱨᱮ ᱦᱟᱨ ᱤᱱᱥᱟᱱᱟᱜ ᱞᱟᱭᱤᱯᱷ ᱨᱮ, ᱯᱨᱚᱛᱛᱮᱠᱴᱟ ᱦᱚᱲᱟᱜ ᱞᱟᱭᱤᱯᱷ ᱨᱮ ᱟᱭᱢᱟ ᱠᱤᱪᱷᱩ ᱮᱴᱨᱟᱠᱥᱚᱱ ᱢᱮᱱᱟᱜ ᱟᱠᱟᱫᱟ᱾ ᱦᱮᱸ ᱯᱷᱨᱮᱱᱰ, ᱦᱟᱨ ᱤᱱᱥᱟᱱᱟᱜ ᱞᱟᱭᱤᱯᱷ ᱨᱮ ᱱᱤᱭᱟᱹ ᱞᱟᱭᱤᱯᱷ ᱨᱮᱱᱟᱜ ᱮᱴᱨᱟᱠᱥᱚᱱ ᱮᱠᱫᱚᱢ ᱜᱮ ᱫᱚᱨᱠᱟᱨ ᱜᱮᱭᱟ᱾ ᱦᱮᱸ ᱯᱷᱨᱮᱱᱰ, ᱠᱟᱨᱚᱱ ᱞᱟᱭᱤᱯᱷ ᱨᱮ ᱡᱩᱫᱤ ᱢᱤᱫᱴᱮᱱ ᱡᱤᱱᱤᱥ ᱮᱴᱨᱟᱠᱥᱚᱱ ᱵᱟᱝ ᱛᱟᱦᱮᱱᱟ, ᱦᱮᱸ ᱯᱷᱨᱮᱱᱰ, ᱞᱟᱭᱤᱯᱷ ᱨᱮ ᱡᱩᱫᱤ ᱢᱤᱫᱴᱮᱱ ᱦᱚᱲᱟᱜ ᱮᱴᱨᱟᱠᱥᱚᱱ ᱵᱟᱝ ᱛᱟᱦᱮᱱᱟ, ᱠᱳᱱᱳ ᱡᱤᱱᱤᱥ ᱩᱯᱚᱨᱮ ᱯᱷᱳᱠᱟᱥ ᱵᱟᱝ ᱛᱟᱦᱮᱱᱟ, ᱠᱳᱱᱳ ᱡᱤᱱᱤᱥ ᱩᱯᱚᱨᱮ ᱢᱤᱫᱴᱮᱱ ᱢᱚᱡᱽ ᱞᱟᱜᱟᱣ ᱵᱟᱝ ᱛᱟᱦᱮᱱᱟ, ᱢᱚᱡᱽ ᱟᱹᱭᱠᱟᱹᱣ ᱨᱮᱱᱟᱜ ᱵᱟᱝ ᱛᱟᱦᱮᱱᱟ, ᱥᱮ ᱢᱤᱫᱴᱮᱱ ᱮᱴᱨᱟᱠᱥᱚᱱ ᱤᱱᱥᱯᱟᱭᱟᱨ ᱵᱟᱝ ᱛᱟᱦᱮᱱᱟ, ᱡᱮ ᱚᱱᱟ ᱧᱮᱞᱛᱮ ᱢᱤᱫᱴᱮᱱ ᱠᱟᱥᱛᱟᱣ ᱨᱮᱱᱟᱜ ᱵᱟᱝ ᱛᱟᱦᱮᱱᱟ, ᱛᱟᱦᱚᱞᱮ ᱵᱩᱡᱷᱟᱹᱣ ᱯᱷᱨᱮᱱᱰ, ᱚᱱᱟ ᱞᱟᱭᱤᱯᱷ ᱫᱚ ᱢᱤᱪᱷᱟᱹ ᱜᱮᱭᱟ᱾ ᱦᱮᱸ ᱯᱷᱨᱮᱱᱰ, ᱠᱟᱨᱚᱱ ᱟᱵᱚ ᱵᱚᱱ ᱵᱟᱲᱟᱭ ᱜᱮᱭᱟ ᱤᱱᱥᱟᱱ ᱞᱟᱭᱤᱯᱷ ᱢᱟᱱᱮ ᱢᱤᱫᱴᱮᱱ ᱤᱱᱥᱯᱟᱭᱟᱨ ᱛᱟᱦᱮᱱᱟ, ᱚᱨᱛᱷᱟᱛ ᱠᱳᱱᱳ ᱡᱤᱱᱤᱥ ᱧᱮᱞᱛᱮ ᱮᱴᱨᱟᱠᱥᱚᱱ ᱛᱟᱦᱮᱱᱟ, ᱢᱚᱡᱽ ᱟᱹᱭᱠᱟᱹᱣ ᱨᱮᱱᱟᱜ ᱢᱤᱫᱴᱮᱱ ᱛᱟᱦᱮᱱᱟ, ᱡᱮᱴᱟ ᱢᱤᱫᱴᱮᱱ ᱡᱤᱱᱤᱥ ᱵᱚᱱ ᱧᱮᱞᱟ, ᱦᱟᱦᱟᱲᱟ ᱨᱮᱱᱟᱜ ᱢᱤᱫᱴᱮᱱ ᱛᱟᱦᱮᱱᱟ, ᱡᱮ ᱚᱱᱟ ᱡᱤᱱᱤᱥ ᱦᱟᱥᱤᱞ ᱨᱮᱱᱟᱜ ᱢᱤᱫᱴᱮᱱ ᱪᱮᱥᱴᱟ ᱛᱟᱦᱮᱱᱟ᱾ ᱱᱚᱜᱼᱚᱭ ᱡᱮ ᱢᱤᱫᱴᱮᱱ ᱮᱴᱨᱟᱠᱥᱚᱱ ᱛᱟᱦᱮᱱ ᱠᱟᱱᱟ, ᱱᱤᱭᱟᱹ ᱮᱴᱨᱟᱠᱥᱚᱱ ᱵᱤᱵᱷᱤᱱᱱᱚ ᱨᱚᱠᱚᱢ ᱦᱩᱭ ᱫᱟᱲᱮᱭᱟᱜᱼᱟ ᱯᱷᱨᱮᱱᱰ᱾ ᱦᱟᱨ ᱤᱱᱥᱟᱱᱟᱜ ᱞᱟᱭᱤᱯᱷ ᱨᱮ, ᱯᱨᱚᱛᱛᱮᱠᱴᱟ ᱟᱞᱟᱫᱟ ᱟᱞᱟᱫᱟ ᱦᱚᱲᱟᱜ ᱞᱟᱭᱤᱯᱷ ᱨᱮ ᱟᱞᱟᱫᱟ ᱟᱞᱟᱫᱟ ᱨᱚᱠᱚᱢ ᱮᱴᱨᱟᱠᱥᱚᱱ ᱛᱟᱦᱮᱸ ᱫᱟᱲᱮᱭᱟᱜᱼᱟ᱾ ᱥᱳ ᱯᱷᱨᱮᱱᱰ, ᱵᱤᱵᱷᱤᱱᱱᱚ ᱦᱚᱲᱟᱜ ᱞᱟᱭᱤᱯᱷ ᱨᱮ ᱟᱭᱢᱟ ᱨᱚᱠᱚᱢ ᱮᱴᱨᱟᱠᱥᱚᱱ ᱛᱟᱦᱮᱱᱟ᱾ ᱡᱮᱭᱥᱮ ᱠᱤ ᱟᱫᱚᱢ ᱦᱚᱲᱟᱜ ᱞᱟᱭᱤᱯᱷ ᱨᱮ ᱛᱟᱦᱮᱱᱟ, ᱤᱧᱟᱹᱜ ᱫᱚ ᱢᱤᱫᱴᱮᱱ ᱴᱟᱠᱟ ᱨᱮᱱᱟᱜ ᱮᱴᱨᱟᱠᱥᱚᱱ, ᱚᱨᱛᱷᱟᱛ ᱴᱟᱠᱟ ᱤᱧ ᱚᱠᱟ ᱠᱷᱚᱱᱤᱧ ᱠᱟᱢᱟᱣᱟ, ᱪᱤᱠᱟᱛᱤᱧ ᱟᱹᱜᱩᱭᱟ ᱴᱟᱠᱟ, ᱚᱨᱛᱷᱟᱛ ᱢᱤᱫᱴᱮᱱ ᱴᱟᱠᱟ ᱮᱴᱨᱟᱠᱥᱚᱱ, ᱚᱨᱛᱷᱟᱛ ᱴᱟᱠᱟ ᱧᱮᱞᱛᱮ ᱢᱤᱫᱴᱮᱱ ᱠᱟᱥᱛᱟᱣ ᱜᱮ ᱟᱹᱭᱠᱟᱹᱜᱼᱟ᱾ ᱦᱮᱸ ᱯᱷᱨᱮᱱᱰ, ᱚᱵᱚᱥᱥᱚ ᱥᱟᱵᱷᱟᱵᱤᱠ ᱵᱮᱯᱟᱨ ᱠᱟᱱᱟ ᱡᱮ ᱴᱟᱠᱟ ᱧᱮᱞᱛᱮ ᱡᱚᱛᱚ ᱦᱚᱲ ᱠᱟᱥᱛᱟᱣ ᱜᱮᱵᱚᱱ ᱟᱹᱭᱠᱟᱹᱣᱟ, ᱵᱟᱴ ᱦᱟᱹᱠᱤᱠᱟᱛ ᱫᱚ ᱱᱤᱭᱟᱹ ᱠᱟᱱᱟ ᱡᱮ ᱚᱱᱟ ᱮᱴᱨᱟᱠᱥᱚᱱ ᱦᱩᱭᱩᱜ ᱫᱚᱨᱠᱟᱨ ᱠᱟᱱᱟ᱾ ᱚᱨᱛᱷᱟᱛ ᱴᱟᱠᱟ, ᱤᱧ ᱴᱟᱠᱟ ᱯᱤᱪᱷᱚᱱ ᱨᱤᱧ ᱫᱟᱹᱲᱟ, ᱚᱨᱛᱷᱟᱛ ᱴᱟᱠᱟ ᱡᱩᱫᱤ ᱤᱧ ᱴᱷᱮᱱ ᱦᱮᱡ ᱞᱮᱱᱠᱷᱟᱱ ᱛᱤᱱᱟᱹᱜ ᱢᱚᱡᱽ ᱦᱩᱭ ᱠᱚᱜᱼᱟ, ᱛᱤᱱᱟᱹᱜ ᱢᱚᱥᱛ ᱦᱩᱭ ᱠᱚᱜᱼᱟ, ᱛᱤᱱᱟᱹᱜ ᱟᱞᱤᱥᱟᱱᱤᱧ ᱵᱟᱧᱪᱟᱣ ᱠᱚᱜᱼᱟ, ᱛᱤᱱᱟᱹᱜ ᱤᱧ ᱤᱱᱡᱚᱭ ᱠᱮᱭᱟ᱾ ᱦᱮᱸ ᱯᱷᱨᱮᱱᱰ, ᱟᱫᱚᱢ ᱦᱚᱲᱟᱜ ᱞᱟᱭᱤᱯᱷ ᱨᱮ ᱛᱟᱦᱮᱱᱟ ᱢᱤᱫᱴᱮᱱ ᱞᱟᱠᱥᱟᱨᱤ ᱠᱟᱨ, ᱣᱟᱣ, ᱢᱤᱫᱴᱮᱱ ᱞᱟᱠᱥᱟᱨᱤ ᱠᱟᱨ, ᱦᱟᱱᱮ ᱡᱮ ᱛᱟᱵᱚᱜ ᱠᱟᱱᱟ, ᱦᱟᱱᱮ ᱡᱮ ᱛᱟᱵᱚᱜ ᱠᱟᱱᱟ ᱢᱤᱫᱴᱮᱱ ᱞᱟᱠᱥᱟᱨᱤ ᱠᱟᱨ, ᱚᱱᱟ ᱞᱟᱠᱥᱟᱨᱤ ᱠᱟᱨ ᱪᱤᱠᱟᱛᱤᱧ ᱦᱟᱥᱤᱞᱟ ᱡᱩᱫᱤ ᱤᱧᱟᱹᱜ ᱛᱟᱦᱮᱱ ᱠᱷᱟᱡ? ᱱᱚᱜᱼᱚᱭ ᱡᱮ ᱢᱤᱫᱴᱮᱱ ᱯᱷᱨᱮᱱᱰ ᱮᱴᱨᱟᱠᱥᱚᱱ᱾ ᱟᱨᱚ ᱢᱤᱫ ᱦᱚᱲᱟᱜ ᱛᱟᱦᱮᱱᱟ, ᱣᱟᱣ, ᱫᱟᱨᱩᱱ ᱡᱟᱭᱜᱟ ᱠᱟᱱᱟ, ᱮᱠᱫᱚᱢ ᱯᱷᱮᱱᱴᱟᱥᱴᱤᱠ ᱡᱟᱭᱜᱟ, ᱢᱤᱫᱴᱮᱱ ᱵᱷᱤᱡᱤᱴ, ᱡᱟᱦᱟᱸᱭ ᱵᱞᱚᱜᱤᱝ ᱪᱮᱱᱮᱞ ᱠᱚ ᱵᱮᱱᱟᱣ ᱮᱫᱟ, ᱩᱱᱠᱩ ᱵᱚᱱ ᱧᱮᱞ ᱠᱚᱣᱟ, ᱵᱤᱵᱷᱤᱱᱱᱚ ᱨᱚᱠᱚᱢ ᱮᱴᱨᱟᱠᱥᱚᱱ ᱛᱟᱦᱮᱱ ᱛᱟᱠᱚᱣᱟ ᱵᱞᱚᱜ ᱩᱯᱚᱨ ᱨᱮ, ᱚᱨᱛᱷᱟᱛ ᱵᱤᱵᱷᱤᱱᱱᱚ ᱨᱚᱠᱚᱢ ᱥᱟᱭᱤᱴ, ᱵᱤᱵᱷᱤᱱᱱᱚ ᱨᱚᱠᱚᱢ ᱫᱨᱤᱥᱥᱚ ᱩᱯᱚᱨ ᱨᱮ, ᱵᱤᱵᱷᱤᱱᱱᱚ ᱨᱚᱠᱚᱢ ᱥᱤᱱ ᱩᱯᱚᱨ ᱨᱮ᱾ ᱯᱨᱚᱛᱛᱮᱠᱴᱟ ᱡᱟᱭᱜᱟ ᱡᱚᱠᱷᱚᱱ ᱠᱚ ᱪᱟᱞᱟᱜᱼᱟ, ᱣᱟᱣ, ᱫᱟᱨᱩᱱ ᱡᱟᱭᱜᱟ ᱠᱟᱱᱟ, ᱚᱱᱟ ᱧᱮᱞ ᱛᱮᱠᱚ ᱤᱢᱯᱨᱮᱥ ᱩᱛᱟᱹᱨᱚᱜᱼᱟ ᱡᱮ ᱱᱚᱰᱮ ᱢᱤᱫᱴᱮᱱ ᱵᱷᱤᱰᱤᱭᱳ ᱵᱮᱱᱟᱣ ᱫᱚᱨᱠᱟᱨ ᱠᱟᱱᱟ, ᱚᱨᱛᱷᱟᱛ ᱚᱴᱳᱢᱮᱴᱤᱠᱞᱤ ᱩᱱᱠᱩ ᱵᱷᱤᱰᱤᱭᱳ ᱠᱚ ᱵᱮᱱᱟᱣᱟ᱾ ᱱᱚᱜᱼᱚᱭ ᱡᱮ ᱢᱤᱫᱴᱮᱱ ᱮᱴᱨᱟᱠᱥᱚᱱ, ᱚᱨᱛᱷᱟᱛ ᱚᱱᱟ ᱪᱤᱠᱟᱛᱮ ᱟᱵᱚ ᱦᱮᱵᱤᱴ ᱨᱮᱵᱚᱱ ᱟᱹᱜᱩᱭᱟ, ᱪᱤᱠᱟᱛᱮ ᱯᱮᱥᱟ ᱨᱮᱵᱚᱱ ᱟᱹᱜᱩᱭᱟ᱾ ᱥᱳ ᱟᱭᱢᱟ ᱦᱚᱲᱟᱜ ᱮᱴᱨᱟᱠᱥᱚᱱ ᱛᱟᱦᱮᱱᱟ ᱡᱮ ᱵᱤᱵᱷᱤᱱᱱᱚ ᱨᱚᱠᱚᱢ ᱜᱟᱨᱞᱯᱷᱨᱮᱱᱰ ᱯᱤᱪᱷᱚᱱ ᱨᱮ, ᱚᱨᱛᱷᱟᱛ ᱜᱟᱨᱞᱯᱷᱨᱮᱱᱰ ᱯᱤᱪᱷᱚᱱ ᱨᱮᱜᱮ ᱟᱹᱪᱩᱨᱚᱜᱼᱟ᱾ ᱱᱚᱜᱼᱚᱭ ᱡᱮ ᱢᱤᱫᱴᱮᱡ ᱮᱴᱨᱟᱠᱥᱚᱱ ᱨᱮᱱᱟᱜ, ᱞᱮᱰᱤᱥᱟᱜ ᱪᱮᱫ ᱛᱟᱦᱮᱱᱟ? ᱡᱮ ᱵᱚᱭᱯᱷᱨᱮᱱᱰ ᱮᱴᱨᱟᱠᱥᱚᱱ, ᱚᱨᱛᱷᱟᱛ ᱵᱚᱭᱯᱷᱨᱮᱱᱰ ᱨᱮ᱾ ᱡᱮᱭᱥᱮ ᱠᱤ ᱟᱫᱚᱢ ᱦᱚᱲᱟᱜ ᱮᱴᱨᱟᱠᱥᱚᱱ ᱛᱟᱦᱮᱱᱟ ᱵᱤᱡᱽᱱᱮᱥ ᱨᱮ, ᱣᱟᱣ, ᱛᱤᱱᱟᱹᱜ ᱞᱟᱹᱴᱩ ᱠᱳᱢᱯᱟᱱᱤ, ᱛᱤᱱᱟᱹᱜ ᱞᱟᱹᱴᱩ ᱠᱳᱢᱯᱟᱱᱤ ᱡᱩᱫᱤ ᱤᱧᱟᱹᱜ ᱛᱟᱦᱮᱱ᱾ ᱟᱫᱚᱢ ᱦᱚᱲ ᱮᱢᱚᱱ ᱮᱢᱚᱱ ᱦᱚᱲ ᱢᱮᱱᱟᱜ ᱠᱚᱣᱟ ᱫᱩᱱᱤᱭᱟᱹ ᱨᱮ, ᱩᱱᱠᱩᱣᱟᱜ ᱯᱟᱨᱥᱚᱱᱟᱞᱤᱴᱤ ᱧᱮᱞᱛᱮ ᱮᱢᱚᱱ ᱢᱩᱜᱽᱫᱷᱚ ᱟᱵᱚᱱ, ᱮᱢᱚᱱ ᱵᱷᱟᱵᱮ ᱵᱚᱱ ᱤᱱᱥᱯᱟᱭᱟᱨᱚᱜᱼᱟ, ᱚᱴᱳᱢᱮᱴᱤᱠ ᱵᱚᱱ ᱢᱮᱱᱟ, ᱣᱟᱣ, ᱫᱟᱨᱩᱱ ᱯᱟᱨᱥᱚᱱᱟᱞᱤᱴᱤ, ᱡᱩᱫᱤ ᱱᱤᱝᱠᱟᱱ ᱯᱟᱨᱥᱚᱱᱟᱞᱤᱴᱤᱧ ᱵᱮᱱᱟᱣ ᱫᱟᱲᱮᱭᱟᱜ ᱠᱷᱟᱡ᱾ ᱱᱚᱜᱼᱚᱭ ᱡᱮ ᱢᱤᱫᱴᱮᱡ ᱮᱴᱨᱟᱠᱥᱚᱱ ᱯᱷᱨᱮᱱᱰ, ᱵᱤᱵᱷᱤᱱᱱᱚ ᱦᱚᱲᱟᱜ ᱵᱤᱵᱷᱤᱱᱱᱚ ᱨᱚᱠᱚᱢ ᱮᱴᱨᱟᱠᱥᱚᱱ ᱛᱟᱦᱮᱱᱟ᱾ ᱥᱳ ᱮᱴᱨᱟᱠᱥᱚᱱ ᱦᱩᱭᱩᱜ ᱫᱚᱨᱠᱟᱨ ᱠᱟᱱᱟ ᱞᱟᱭᱤᱯᱷ ᱨᱮ, ᱮᱴᱨᱟᱠᱥᱚᱱ ᱵᱟᱝᱠᱷᱟᱱ ᱟᱵᱚ ᱵᱟᱵᱚᱱ ᱞᱟᱦᱟ ᱫᱟᱲᱮᱭᱟᱜᱼᱟ᱾ ᱚᱨᱛᱷᱟᱛ ᱟᱵᱚ ᱱᱚᱜᱼᱚᱭ ᱡᱮ ᱮᱴᱨᱟᱠᱥᱚᱱ, ᱵᱤᱵᱷᱤᱱᱱᱚ ᱦᱚᱲᱟᱜ ᱞᱟᱭᱤᱯᱷ ᱨᱮ ᱵᱤᱵᱷᱤᱱᱱᱚ ᱨᱚᱠᱚᱢ ᱮᱴᱨᱟᱠᱥᱚᱱ, ᱱᱚᱜᱼᱚᱭ ᱡᱮ ᱢᱤᱫ ᱵᱟᱨ ᱵᱟᱨᱭᱟ ᱯᱮᱭᱟ ᱮᱴᱨᱟᱠᱥᱚᱱ ᱤᱧ ᱞᱟᱹᱭ ᱠᱮᱫᱟ, ᱱᱤᱭᱟᱹ ᱮᱴᱨᱟᱠᱥᱚᱱ ᱵᱟᱫ ᱠᱟᱛᱮ ᱞᱟᱭᱤᱯᱷ ᱨᱮ ᱟᱨᱦᱚᱸ ᱟᱭᱢᱟ ᱨᱚᱠᱚᱢ ᱮᱴᱨᱟᱠᱥᱚᱱ ᱢᱮᱱᱟᱜ ᱠᱟᱫᱟ᱾ ᱥᱳ ᱯᱷᱨᱮᱱᱰ, ᱱᱤᱭᱟᱹ ᱮᱴᱨᱟᱠᱥᱚᱱ ᱟᱵᱚ ᱪᱤᱠᱟᱛᱮ ᱦᱮᱵᱤᱴ ᱨᱮᱵᱚᱱ ᱟᱹᱜᱩᱭᱟ, ᱚᱨᱛᱷᱟᱛ ᱟᱵᱚ ᱦᱮᱵᱤᱴ ᱨᱮ ᱟᱹᱜᱩ ᱠᱟᱛᱮ ᱚᱱᱟ ᱮᱴᱨᱟᱠᱥᱚᱱ ᱠᱚᱱᱴᱤᱱᱤᱭᱩ ᱪᱤᱠᱟᱛᱮ ᱚᱱᱟ ᱡᱤᱱᱤᱥ ᱩᱯᱚᱨ ᱨᱮᱜᱮ ᱯᱷᱳᱠᱟᱥ ᱠᱟᱛᱮ ᱠᱚᱱᱴᱤᱱᱤᱭᱩ ᱵᱚᱱ ᱠᱚᱨᱟᱣ ᱤᱫᱤᱭᱟ, ᱟᱨ ᱠᱚᱨᱟᱣ ᱠᱟᱛᱮ ᱚᱱᱟ ᱡᱤᱱᱤᱥ ᱟᱵᱚ ᱞᱟᱭᱤᱯᱷ ᱨᱮ ᱪᱤᱠᱟᱛᱮ step by step, step by step, step by step ᱵᱚᱱ ᱞᱟᱦᱟᱜᱼᱟ᱾ ᱥᱳ ᱯᱷᱨᱮᱱᱰ, ᱱᱤᱭᱟᱹ ᱢᱤᱫᱴᱮᱱ ᱡᱤᱱᱤᱥ ᱟᱵᱚ ᱦᱮᱵᱤᱴ ᱨᱮ ᱟᱹᱜᱩᱭ ᱛᱟᱵᱚᱱᱟ᱾ ᱥᱳ ᱯᱷᱨᱮᱱᱰ, ᱱᱚᱜᱼᱚᱭ ᱡᱮ ᱢᱤᱫᱴᱮᱱ ᱡᱤᱱᱤᱥ ᱤᱧ ᱞᱟᱹᱭᱫᱟ, ᱢᱤᱫᱴᱮᱱ ᱮᱴᱨᱟᱠᱥᱚᱱ ᱟᱵᱚ ᱦᱮᱵᱤᱴ ᱨᱮ ᱟᱹᱜᱩ ᱠᱟᱛᱮ ᱟᱵᱚᱣᱟᱜ ᱞᱟᱭᱤᱯᱷ ᱨᱮ ᱢᱤᱫᱴᱮᱱ ᱡᱟᱨᱱᱤ ᱵᱚᱱ ᱞᱟᱦᱟᱭᱟ, ᱥᱮ ᱞᱟᱭᱤᱯᱷ ᱨᱮᱱᱟᱜ ᱟᱵᱚ ᱜᱨᱳᱛᱷ ᱵᱚᱱ ᱞᱟᱦᱟᱭᱟ ᱪᱤᱠᱟᱛᱮ, ᱚᱱᱟ ᱡᱤᱱᱤᱥ ᱟᱵᱚ ᱵᱩᱡᱷᱟᱹᱣ ᱦᱩᱭᱩᱜ ᱛᱟᱵᱚᱱᱟ᱾ ᱥᱳ ᱯᱷᱨᱮᱱᱰ, ᱟᱢᱟᱜ ᱦᱩᱭ ᱫᱟᱲᱮᱭᱟᱜᱼᱟ ᱵᱤᱵᱷᱤᱱᱱᱚ ᱨᱚᱠᱚᱢ ᱮᱴᱨᱟᱠᱥᱚᱱ, ᱟᱢᱟᱜ ᱯᱟᱨᱥᱚᱱᱟᱞ ᱞᱟᱭᱤᱯᱷ ᱨᱮ ᱟᱢᱟᱜ ᱟᱢ ᱞᱮᱠᱟ ᱮᱴᱨᱟᱠᱥᱚᱱ ᱦᱩᱭ ᱫᱟᱲᱮᱭᱟᱜᱼᱟ, ᱚᱨᱛᱷᱟᱛ ᱚᱱᱟ ᱮᱴᱨᱟᱠᱥᱚᱱ ᱟᱢᱟᱜ ᱯᱮᱥᱟ ᱞᱮᱠᱟ ᱵᱮᱱᱟᱣᱟ᱾ ᱛᱮᱦᱮᱧ ᱢᱤᱫᱴᱮᱱ ᱴᱨᱮᱱᱤᱝ ᱤᱧ ᱧᱮᱞᱮᱫ ᱠᱟᱱ ᱛᱟᱦᱮᱱᱟ, ᱚᱱᱟ ᱴᱨᱮᱱᱤᱝ ᱨᱮ ᱢᱤᱫᱴᱮᱱ ᱡᱤᱱᱤᱥ, ᱟᱹᱰᱤ ᱢᱚᱡᱽ ᱡᱤᱱᱤᱥ ᱮ ᱰᱤᱥᱠᱟᱥ ᱠᱮᱫᱟ ᱴᱨᱮᱱᱟᱨ, ᱡᱮ ᱟᱵᱚᱣᱟᱜ ᱞᱟᱭᱤᱯᱷ ᱫᱚ ᱵᱟᱝ ᱢᱤᱫᱴᱮᱱ ᱨᱮᱰᱤᱭᱳ ᱞᱮᱠᱟ ᱠᱟᱱᱟ᱾ ᱦᱮᱸ ᱯᱷᱨᱮᱱᱰ, ᱨᱮᱰᱤᱭᱳ ᱡᱮᱥᱮ ᱞᱟᱦᱟ ᱛᱮᱵᱚᱱ ᱟᱸᱡᱚᱢᱮᱫ ᱠᱟᱱ ᱛᱟᱦᱮᱱᱟ, ᱱᱮᱛᱟᱨ ᱩᱱᱟᱹᱜ ᱠᱟᱡᱟᱠ ᱵᱟᱵᱚᱱ ᱟᱸᱡᱚᱢ ᱮᱫᱟ, ᱥᱮ ᱮᱠᱫᱚᱢ ᱢᱩᱪᱟᱹᱫ ᱞᱮᱠᱟ ᱜᱮ ᱢᱩᱪᱟᱹᱫᱚᱜ ᱠᱟᱱᱟ᱾ ᱥᱳ ᱯᱷᱨᱮᱱᱰ, ᱞᱟᱦᱟᱛᱮ ᱡᱚᱠᱷᱚᱱ ᱨᱮᱰᱤᱭᱳ ᱛᱟᱦᱮᱸ ᱠᱟᱱᱟ, ᱛᱚᱠᱷᱚᱱ ᱵᱚᱱ ᱟᱸᱡᱚᱢᱮᱫ ᱠᱟᱱ ᱛᱟᱦᱮᱱᱟ ᱡᱮ ᱟᱢ ᱚᱠᱟᱴᱟᱜ ᱪᱮᱱᱮᱞ ᱨᱮᱢ ᱪᱟᱹᱞᱩᱭᱟ, ᱚᱠᱟᱴᱟᱜ ᱴᱤᱭᱩᱱ ᱨᱮᱢ ᱪᱟᱹᱞᱩᱭᱟ, ᱡᱮᱥᱮ ᱠᱤ 92.2 FM, 93.5 FM, 97.8 FM, 102.0 FM, ᱥᱮ 102.2 FM, ᱱᱚᱜᱼᱚᱭ ᱡᱮ ᱢᱤᱫᱴᱮᱡ ᱛᱟᱦᱮᱸ ᱠᱟᱱᱟ᱾ ᱮᱵᱟᱨ ᱟᱢ ᱚᱠᱟᱴᱟᱜ ᱮᱢ ᱴᱤᱭᱩᱱᱤᱝᱟ, ᱡᱮᱥᱮ ᱠᱤ 102.2 FM ᱨᱮ ᱡᱩᱫᱤᱢ ᱪᱟᱞᱟᱣ ᱞᱮᱱᱠᱷᱟᱡ ᱚᱱᱟᱨᱮ ᱢᱤᱫᱴᱮᱱ ᱥᱮᱨᱮᱧᱚᱜᱼᱟ, ᱚᱨᱛᱷᱟᱛ 102.2 FM ᱨᱮᱢ ᱪᱟᱞᱟᱣ ᱞᱮᱱᱠᱷᱟᱡ ᱢᱤᱫᱴᱮᱱ ᱥᱮᱨᱮᱧᱚᱜᱼᱟ, ᱡᱟᱦᱟᱸᱛᱮ ᱢᱤᱫᱴᱮᱱ ᱦᱤᱱᱫᱤ ᱨᱳᱢᱟᱱᱴᱤᱠ ᱜᱟᱱ ᱧᱟᱢᱚᱜᱼᱟ, ᱚᱨᱛᱷᱟᱛ ᱱᱚᱣᱟ ᱵᱟᱡᱟᱣ ᱞᱮᱱᱠᱷᱟᱡ ᱜᱮ ᱢᱤᱫᱴᱮᱱ ᱦᱤᱱᱫᱤ ᱨᱳᱢᱟᱱᱴᱤᱠ ᱜᱟᱱ ᱧᱟᱢᱚᱜᱼᱟ ᱟᱫᱷᱟ ᱜᱷᱚᱱᱴᱟ ᱫᱷᱚᱨᱮ᱾ ᱛᱟᱨᱯᱚᱨᱮ ᱟᱨᱚ ᱮᱴᱟᱜ ᱴᱤᱭᱩᱱᱤᱝ ᱮᱢ ᱪᱟᱞᱟᱣ ᱞᱮᱱᱠᱷᱟᱡ, ᱮᱴᱟᱜ ᱵᱷᱮᱨᱤᱭᱮᱥᱚᱱ ᱮᱢ ᱪᱟᱞᱟᱣ ᱞᱮᱱᱠᱷᱟᱡ, 97.7 FM ᱪᱟᱞᱟᱣ ᱞᱮᱱᱠᱷᱟᱱ ᱦᱚᱭᱛᱳ ᱠᱷᱚᱵᱚᱨ ᱢᱮᱱᱟᱜᱼᱟ᱾ ᱛᱟᱨᱯᱚᱨᱮ 98.9 FM ᱡᱩᱫᱤᱢ ᱪᱟᱞᱟᱣ ᱞᱮᱱᱠᱷᱟᱡ ᱚᱸᱰᱮ ᱢᱤᱫᱴᱮᱱ ᱠᱨᱤᱠᱮᱴ ᱨᱮᱱᱟᱜ ᱢᱤᱫᱴᱮᱱ ᱥᱩᱪᱚᱱᱟ ᱢᱮᱱᱟᱜ ᱟᱠᱟᱫᱟ᱾ ᱛᱟᱨᱯᱚᱨᱮ ᱟᱨᱦᱚᱸ ᱟᱭᱢᱟ ᱨᱚᱠᱚᱢ ᱵᱷᱮᱨᱤᱭᱮᱥᱚᱱ ᱨᱮ ᱟᱭᱢᱟ ᱨᱚᱠᱚᱢ ᱠᱷᱚᱵᱚᱨ ᱢᱮᱱᱟᱜ ᱟᱠᱟᱫᱟ᱾ ᱚᱨᱛᱷᱟᱛ ᱟᱢ ᱚᱠᱟᱴᱟᱜ ᱴᱤᱭᱩᱱᱤᱝ ᱨᱮᱢ ᱪᱟᱞᱟᱜ ᱠᱟᱱᱟ ᱯᱷᱨᱮᱱᱰ, ᱚᱱᱟ ᱠᱟᱱ ᱜᱮᱭᱟ ᱟᱢᱟᱜ ᱢᱤᱫᱴᱮᱡ ᱮᱴᱨᱟᱠᱥᱚᱱ᱾ ᱚᱨᱛᱷᱟᱛ ᱟᱢ ᱚᱠᱟᱴᱟᱜ ᱮᱢ ᱠᱷᱚᱡᱚᱜ ᱠᱟᱱᱟ, ᱜᱟᱱᱟ, ᱠᱨᱤᱠᱮᱴ, ᱱᱤᱭᱩᱡᱽ ᱥᱮ ᱯᱞᱮ, ᱚᱠᱟᱴᱟᱜ ᱮᱢ ᱠᱷᱚᱡᱚᱜ ᱠᱟᱱᱟ? ᱚᱨᱛᱷᱟᱛ ᱞᱟᱭᱤᱯᱷ ᱦᱚᱸ ᱥᱮᱢ ᱚᱱᱠᱟ ᱜᱮ ᱞᱮᱠᱟ ᱢᱮᱱᱟᱜ ᱟᱠᱟᱫᱟ᱾ ᱡᱮᱭᱥᱮ ᱠᱤ ᱟᱢᱟᱜ ᱞᱟᱭᱤᱯᱷ ᱨᱮ ᱟᱭᱢᱟ ᱨᱚᱠᱚᱢ ᱮᱴᱨᱟᱠᱥᱚᱱ ᱢᱮᱱᱟᱜ ᱟᱠᱟᱫᱟ, ᱵᱤᱵᱷᱤᱱᱱᱚ ᱨᱚᱠᱚᱢ ᱮᱴᱨᱟᱠᱥᱚᱱ ᱢᱮᱱᱟᱜ ᱟᱠᱟᱫᱟ᱾ ᱟᱵᱟᱨ ᱟᱢ ᱚᱱᱟ ᱮᱴᱨᱟᱠᱥᱚᱱ ᱢᱚᱫᱽᱫᱷᱮ ᱨᱮ ᱟᱢ ᱚᱠᱟᱴᱟᱜ ᱮᱴᱨᱟᱠᱥᱚᱱ ᱮᱢ ᱠᱷᱚᱡᱚᱜ ᱠᱟᱱᱟ? ᱜᱟᱱᱟ, ᱯᱚᱭᱥᱟ, ᱞᱟᱭᱤᱯᱷ, ᱟᱞᱤᱥᱟᱱ ᱞᱟᱭᱤᱯᱷ, ᱢᱟᱥᱛᱤ, ᱯᱞᱮ, ᱠᱨᱤᱠᱮᱴ ᱥᱮ ᱪᱷᱳᱴᱳ ᱠᱷᱟᱴᱳ ᱠᱟᱹᱢᱤ? ᱚᱨᱛᱷᱟᱛ ᱟᱢ ᱚᱠᱟᱴᱟᱜ ᱮᱢ ᱠᱷᱚᱡᱚᱜ ᱠᱟᱱᱟ ᱯᱷᱨᱮᱱᱰ, ᱚᱱᱟ ᱞᱮᱠᱟ ᱟᱢᱟᱜ ᱞᱟᱭᱤᱯᱷ ᱴᱤᱭᱩᱱᱤᱝ ᱛᱟᱢ᱾ ᱚᱸᱰᱮ ᱚᱱᱟ ᱨᱮᱰᱤᱭᱳ ᱨᱮᱱᱟᱜ ᱵᱷᱮᱨᱤᱭᱮᱥᱚᱱ ᱟᱹᱜᱩᱭ ᱢᱮ, ᱚᱨᱛᱷᱟᱛ ᱟᱢᱟᱜ ᱞᱟᱭᱤᱯᱷ ᱨᱮᱱᱟᱜ ᱵᱷᱮᱨᱤᱭᱮᱥᱚᱱ, ᱟᱢᱟᱜ ᱞᱟᱭᱤᱯᱷ ᱨᱮᱱᱟᱜ ᱯᱷᱳᱠᱟᱥ ᱦᱩᱭᱩᱜ ᱠᱟᱱᱟ ᱟᱢᱟᱜ ᱴᱤᱭᱩᱱᱤᱝ᱾ ᱚᱨᱛᱷᱟᱛ ᱚᱱᱟ ᱟᱢ ᱚᱸᱰᱮ ᱴᱤᱭᱩᱱᱤᱝ ᱢᱮ, ᱚᱨᱛᱷᱟᱛ ᱚᱠᱟᱴᱟᱜ ᱮᱢ ᱠᱷᱚᱡᱚᱜ ᱠᱟᱱᱟ ᱚᱸᱰᱮ ᱴᱤᱭᱩᱱᱤᱝ ᱢᱮ, ᱮᱵᱟᱨ ᱚᱱᱟᱜᱮ ᱟᱢ ᱯᱮᱥᱟ ᱞᱮᱠᱟᱛᱮ ᱵᱮᱱᱟᱣ ᱢᱮ᱾ ᱚᱨᱛᱷᱟᱛ ᱚᱱᱟᱜᱮ ᱟᱢ ᱦᱮᱵᱤᱴ ᱞᱮᱠᱟᱛᱮ ᱟᱹᱜᱩᱭ ᱢᱮ᱾ ᱧᱮᱞᱟᱢ ᱯᱷᱨᱮᱱᱰ, ᱱᱤᱭᱟᱹ ᱟᱢᱟᱜ ᱚᱱᱟ ᱧᱟᱢ, ᱚᱱᱟ ᱦᱟᱥᱤᱞ 100% ᱥᱤᱭᱳᱨ ᱜᱮᱭᱟ ᱯᱷᱨᱮᱱᱰ᱾ ᱦᱮᱸ ᱯᱷᱨᱮᱱᱰ, ᱠᱟᱨᱚᱱ ᱚᱱᱟ ᱤᱧᱟᱹᱜ ᱢᱚᱱᱮᱭ ᱢᱮᱱᱫᱟ, ᱚᱱᱟ ᱤᱧᱟᱹᱜ ᱢᱚᱱᱮᱭ ᱢᱮᱱᱫᱟ, ᱥᱟᱠᱥᱮᱥᱯᱷᱩᱞ ᱦᱚᱲ ᱚᱱᱟ ᱠᱚ ᱢᱮᱱᱫᱟ, ᱥᱟᱠᱥᱮᱥᱯᱷᱩᱞ ᱦᱚᱲ ᱫᱩᱱᱤᱭᱟᱹ ᱨᱮ ᱡᱟ ᱢᱮᱱᱟᱜ ᱠᱚᱣᱟ ᱚᱱᱟ ᱠᱚ ᱢᱮᱱᱫᱟ᱾ ᱚᱨᱛᱷᱟᱛ ᱚᱱᱟ ᱠᱚᱨᱟᱣ ᱢᱮ ᱯᱷᱨᱮᱱᱰ, ᱟᱢᱟᱜ ᱥᱟᱠᱥᱮᱥ ᱠᱚᱱᱯᱷᱟᱨᱢ᱾ ᱥᱳ ᱯᱷᱨᱮᱱᱰ, ᱞᱟᱭᱤᱯᱷ ᱨᱮ ᱮᱴᱨᱟᱠᱥᱚᱱ ᱟᱭᱢᱟ ᱜᱮᱭᱟ᱾ ᱱᱤᱭᱟᱹ ᱮᱴᱨᱟᱠᱥᱚᱱ ᱦᱮᱵᱤᱴ ᱨᱮ ᱟᱹᱜᱩ ᱨᱮᱱᱟᱜ ᱯᱨᱚᱥᱮᱥ ᱦᱚᱸ ᱟᱭᱢᱟ ᱜᱮᱭᱟ᱾ ᱥᱳ ᱯᱷᱨᱮᱱᱰ, ᱵᱷᱤᱰᱤᱭᱳ ᱞᱟᱢᱵᱟ ᱤᱭᱟᱹᱛᱮ ᱟᱭᱢᱟ ᱮᱴᱨᱟᱠᱥᱚᱱ ᱨᱮᱱᱟᱜ ᱦᱮᱵᱤᱴ ᱨᱮ ᱟᱹᱜᱩ ᱵᱟᱵᱚᱱ ᱰᱤᱥᱠᱟᱥᱟ᱾ ᱥᱳ ᱯᱷᱨᱮᱱᱰ, ᱟᱥᱟ ᱠᱟᱹᱱᱟᱹᱧ ᱡᱚᱛᱚ ᱦᱚᱲ ᱜᱮ ᱢᱚᱡᱽ ᱜᱮ ᱢᱮᱱᱟᱜ ᱯᱮᱭᱟ, ᱡᱚᱛᱚ ᱦᱚᱲᱟᱜ ᱞᱟᱭᱤᱯᱷ ᱢᱚᱡᱽ ᱜᱮ ᱛᱟᱵᱚᱜ ᱠᱟᱱᱟ᱾ ᱟᱥᱟ ᱠᱟᱹᱱᱟᱹᱧ ᱡᱚᱛᱚ ᱦᱚᱲᱟᱜ ᱞᱟᱭᱤᱯᱷ ᱢᱚᱡᱽ ᱜᱮ ᱛᱟᱵ ᱦᱚᱪᱚ ᱜᱮ᱾ ᱟᱨ ᱠᱳᱥᱤᱥ ᱟᱵᱚᱱ ᱡᱚᱛᱚ ᱦᱚᱲᱟᱜ ᱞᱟᱭᱤᱯᱷ ᱪᱤᱠᱟᱛᱮ ᱢᱚᱡᱽ ᱥᱮ ᱢᱚᱡᱽ, ᱵᱮᱦᱛᱟᱨ ᱥᱮ ᱵᱮᱦᱛᱟᱨ ᱵᱚᱱ ᱵᱮᱱᱟᱣᱟ᱾ ᱵᱮᱦᱛᱟᱨ ᱵᱮᱱᱟᱣ ᱠᱟᱛᱮ ᱟᱵᱚᱣᱟᱜ ᱞᱟᱭᱤᱯᱷ, ᱟᱵᱚᱣᱟᱜ ᱯᱷᱮᱢᱮᱞᱤ, ᱟᱵᱚᱣᱟᱜ ᱜᱷᱟᱨᱚᱸᱡᱽ, ᱟᱵᱚᱣᱟᱜ ᱦᱟᱨ ᱠᱤᱪᱷᱩ ᱡᱤᱱᱤᱥ, ᱟᱵᱚᱣᱟᱜ ᱮᱴᱨᱟᱠᱥᱚᱱ, ᱟᱵᱚᱣᱟᱜ ᱢᱤᱫᱴᱮᱱ ᱤᱪᱪᱷᱟ ᱪᱟᱦᱟᱛᱮ ᱪᱤᱠᱟᱛᱮᱵᱚᱱ ᱯᱩᱨᱚᱱᱟ, ᱡᱚᱛᱚ ᱦᱚᱲ ᱢᱚᱡᱽ ᱛᱮᱵᱚᱱ ᱠᱳᱥᱤᱥᱟ, ᱠᱳᱥᱤᱥ ᱠᱟᱛᱮ ᱪᱤᱠᱟᱛᱮ ᱚᱱᱟ ᱡᱤᱱᱤᱥ ᱵᱚᱱ ᱦᱟᱥᱤᱞᱟ, ᱦᱟᱥᱤᱞ ᱠᱟᱛᱮ ᱪᱤᱠᱟᱛᱮᱵᱚᱱ ᱮᱠᱥᱮᱯᱴᱟ ᱱᱤᱭᱟᱹ ᱵᱟᱨ ᱫᱤᱱ ᱨᱮᱱᱟᱜ ᱡᱤᱱᱫᱮᱜᱤ ᱨᱮ᱾ ᱚᱨᱛᱷᱟᱛ ᱠᱩᱨᱩᱢᱩᱴᱩᱭᱟᱵᱚᱱ ᱟᱵᱚᱣᱟᱜ ᱞᱟᱭᱤᱯᱷ ᱵᱮᱱᱟᱣ ᱨᱮᱱᱟᱜ, ᱟᱵᱚᱣᱟᱜ ᱞᱟᱭᱤᱯᱷ ᱵᱮᱱᱟᱣ ᱠᱟᱛᱮ ᱟᱵᱚᱣᱟᱜ ᱱᱮᱠᱥᱴ ᱡᱮᱱᱟᱨᱮᱥᱚᱱ ᱡᱟᱛᱮ ᱟᱨᱦᱚᱸ ᱟᱞᱤᱥᱟᱱ ᱠᱚ ᱵᱟᱧᱪᱟᱜ, ᱢᱚᱡᱽ ᱛᱮᱠᱚ ᱵᱟᱧᱪᱟᱜ, ᱦᱟᱥᱤ ᱢᱟᱥᱛᱤ ᱱᱤᱭᱮ ᱯᱩᱨᱟᱹ ᱡᱤᱱᱫᱮᱜᱤ ᱡᱟᱛᱮ ᱟᱠᱚᱣᱟᱜ ᱠᱚ ᱛᱟᱵ, ᱮᱵᱚᱝ ᱚᱱᱟ ᱥᱚᱸᱜᱮ ᱥᱚᱸᱜᱮ ᱛᱮ ᱟᱵᱚᱣᱟᱜ ᱞᱟᱭᱤᱯᱷ, ᱯᱷᱤᱭᱩᱪᱟᱨ ᱞᱟᱭᱤᱯᱷ ᱡᱟᱛᱮ ᱥᱤᱠᱤᱭᱳᱨ ᱛᱟᱦᱮᱱ, ᱚᱱᱟ ᱥᱚᱸᱜᱮ ᱥᱚᱸᱜᱮ ᱛᱮ ᱟᱵᱚᱣᱟᱜ ᱡᱚᱛᱚ ᱞᱟᱭᱤᱯᱷ ᱢᱮᱱᱟᱜ ᱠᱚ ᱡᱟᱛᱮ ᱟᱵᱚᱣᱟᱜ ᱞᱟᱭᱤᱯᱷ ᱥᱮᱯᱷ ᱨᱮ ᱛᱟᱦᱮᱱ, ᱥᱤᱠᱤᱭᱳᱨ ᱛᱟᱦᱮᱱ ᱡᱚᱛᱚ ᱠᱤᱪᱷᱩ ᱫᱤᱠ᱾ ᱥᱳ ᱯᱷᱨᱮᱱᱰ, ᱛᱤᱦᱤᱧ ᱤᱱᱟᱹᱜ ᱜᱮᱵᱚᱱ ᱰᱤᱥᱠᱟᱥᱟ᱾ So thank you, all the best.